ᱚᱠᱚᱭ ᱱᱮᱛᱟ ᱤᱫᱤ ᱠᱟᱛᱮ ᱱᱚᱣᱟ ᱵᱷᱟᱨᱚᱛ ᱫᱤᱥᱚᱢ ᱨᱮ ᱠᱮᱴᱮᱡ ᱛᱤᱸᱜᱩ ᱫᱟᱲᱮᱭᱟᱜᱼᱟ? ᱡᱩᱫᱤ ᱛᱮᱦᱮᱧ ᱟᱹᱰᱤᱜᱟᱱ ᱮᱨᱤᱭᱟ ᱨᱮᱫᱚ ᱵᱟᱝᱟ, ᱱᱚᱣᱟ ᱮᱨᱤᱭᱟ ᱨᱮᱱᱟᱜ ᱠᱟᱛᱷᱟᱧ ᱢᱮᱱᱮᱫᱼᱟ ᱛᱟᱵᱚ, ᱡᱩᱫᱤ ᱛᱮᱦᱮᱧ ᱥᱮᱸᱜᱮᱞ ᱨᱮᱱ ᱠᱟᱹᱢᱤᱭᱟᱹ ᱠᱚᱣᱟᱜ ᱠᱟᱛᱷᱟ ᱛᱮ ᱥᱚᱢᱟᱡᱽ ᱵᱟᱭ ᱛᱟᱲᱟᱢᱮᱜᱼᱟ, ᱡᱟᱦᱟᱸ ᱞᱮᱠᱟ ᱱᱤᱛᱤ ᱨᱚᱱᱱᱤᱛᱤ ᱱᱮᱛᱟ ᱛᱮᱦᱮᱧ ᱯᱩᱥᱴᱟᱹᱣ ᱢᱮᱱᱟᱜ ᱛᱩᱞᱩᱡ, ᱮᱱᱠᱷᱟᱱ ᱱᱩᱭ ᱥᱚᱢᱟᱡᱽ ᱫᱚ ᱱᱤᱛᱚᱜ ᱪᱮᱫ ᱞᱮᱠᱟᱱ ᱟᱹᱭᱩᱨᱤᱭᱟᱹ ᱠᱚ ᱟᱨᱦᱚᱸ ᱛᱤᱥᱮ ᱵᱮᱱᱟᱣ ᱠᱚᱣᱟ ᱥᱮᱠᱚ ᱵᱮᱱᱟᱜᱼᱟ, ᱪᱮᱫ ᱞᱮᱠᱟᱭ ᱛᱟᱲᱟᱢᱟ? ᱢᱮᱫ ᱥᱟᱢᱟᱝ ᱨᱮ ᱛᱮᱦᱮᱧ ᱟᱵᱚᱣᱟᱜ ᱱᱚᱣᱟ ᱵᱷᱟᱥᱟ ᱥᱟᱦᱤᱛᱛᱚ ᱠᱟᱛᱷᱟ ᱠᱚ ᱜᱩᱡᱩᱜ ᱠᱟᱱᱟ, ᱢᱟᱨᱟᱝ ᱵᱩᱨᱩ ᱫᱷᱚᱨᱚᱢ ᱠᱟᱛᱷᱟ ᱨᱮᱡᱚᱜ ᱪᱟᱵᱟᱭᱮᱱᱟ, ᱟᱨᱦᱚᱸ ᱨᱮᱡᱚᱜ ᱨᱮᱜᱮ ᱢᱮᱱᱟᱜᱼᱟ ᱱᱚᱜᱼᱚᱭ ᱞᱩᱜᱩ ᱵᱩᱨᱩ ᱠᱚ᱾ ᱟᱫᱚ ᱱᱚᱝᱠᱟᱱ ᱦᱟᱞᱚᱛ ᱥᱚᱢᱟᱡᱽ ᱨᱮ ᱱᱤᱛᱚᱜ ᱡᱩᱫᱤ ᱱᱚᱣᱟ ᱥᱚᱢᱟᱡᱽ ᱨᱮᱱ ᱦᱚᱲ ᱥᱟᱸᱜᱮ ᱥᱚᱝᱜᱚᱴᱷᱚᱱ ᱨᱮᱱ ᱟᱹᱭᱩᱨᱤᱭᱟᱹ ᱜᱟᱹᱦᱤᱨ ᱛᱮ ᱵᱟᱠᱚ ᱪᱤᱱᱛᱟᱹᱭᱮᱜᱼᱟ ᱡᱮ ᱥᱟᱞᱠᱷᱟᱱ ᱢᱩᱨᱢᱩ ᱜᱚᱢᱠᱮ ᱪᱮᱫ ᱮ ᱢᱮᱱ ᱞᱮᱜᱼᱟ, ᱪᱮᱫ ᱩᱱᱟᱹᱜ ᱥᱮᱬᱟ ᱠᱤᱱ ᱠᱟᱹᱢᱤ ᱞᱮᱜᱼᱟ, ᱪᱮᱫ ᱠᱤᱱ ᱠᱟᱹᱢᱤᱭᱮᱫ ᱛᱟᱦᱮᱸᱱ᱾ ᱛᱚ ᱛᱮᱦᱮᱧ ᱟᱹᱰᱤ ᱥᱮᱬᱟ ᱱᱚᱣᱟ ᱥᱚᱢᱟᱡᱽ ᱞᱟᱹᱜᱤᱫ ᱛᱮ ᱯᱨᱚᱥᱱᱚ ᱛᱤᱸᱜᱩ ᱟᱠᱟᱱᱟ᱾ ᱡᱩᱫᱤ ᱛᱮᱦᱮᱧ ᱥᱮᱸᱜᱮᱞ ᱨᱤᱱ ᱠᱟᱹᱢᱤᱭᱟᱹ ᱠᱚᱣᱟᱜ ᱵᱤᱪᱟᱹᱨ, ᱢᱟᱨᱜᱚᱫᱚᱨᱥᱚᱱ, ᱱᱤᱛᱤ ᱟᱫᱚᱨᱥᱚ ᱥᱚᱢᱟᱡᱽ ᱨᱮ ᱵᱟᱭ ᱟᱯᱱᱟᱨᱟ, ᱵᱟᱭ ᱠᱟᱹᱢᱤᱭᱟ, ᱡᱟᱦᱟᱸ ᱠᱤ ᱛᱮᱦᱮᱧ ᱥᱚᱢᱟᱡᱽ ᱥᱩᱫᱷᱟᱹᱨ ᱠᱟᱛᱷᱟ ᱵᱚ ᱢᱮᱱ, ᱢᱟᱹᱡᱷᱤ ᱵᱚᱫᱚᱞ ᱠᱟᱛᱷᱟ ᱵᱚ ᱢᱮᱱ, ᱡᱩᱢᱤᱫ ᱵᱷᱳᱴ, ᱡᱩᱢᱤᱫ ᱠᱟᱛᱷᱟ ᱵᱚ ᱢᱮᱱ, ᱱᱚᱝᱠᱟᱱᱟᱜ ᱵᱤᱪᱟᱹᱨ ᱠᱚ, ᱴᱷᱚᱥ ᱵᱤᱪᱟᱹᱨ᱾ ᱟᱨ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱡᱟᱦᱟᱸ ᱜᱮ ᱱᱚᱛᱮ ᱨᱮ ᱯᱟᱹᱨᱥᱤ ᱥᱟᱜᱟᱲᱮ ᱫᱟᱹᱲ ᱟᱨ ᱫᱷᱚᱨᱚᱢ ᱥᱟᱜᱟᱲᱮ ᱫᱟᱹᱲ, ᱡᱟᱦᱟᱱ ᱥᱟᱜᱟᱲ ᱜᱮ ᱫᱟᱹᱲ, ᱞᱟᱵᱷ ᱫᱚ ᱥᱚᱢᱟᱡᱽ ᱵᱟᱭ ᱧᱟᱢ ᱫᱟᱲᱮᱭᱟᱜᱼᱟ᱾ ᱟᱨᱮ ᱢᱤᱫᱴᱟᱝ ᱛᱮᱦᱮᱧ ᱮᱠᱥ MP ᱠᱮᱴᱮᱡ ᱥᱟᱺᱦᱤᱡ ᱟᱡᱟᱜ ᱠᱟᱛᱷᱟ ᱠᱤᱱ ᱫᱚᱦᱚ ᱫᱟᱲᱮᱭᱟᱜ ᱠᱟᱱ ᱛᱟᱦᱮᱸᱱ, ᱢᱟᱨᱟᱝ ᱟᱱᱫᱳᱞᱚᱱ ᱠᱤᱱ ᱥᱴᱟᱨᱴ ᱫᱟᱲᱮᱭᱟᱜ ᱠᱟᱱ ᱠᱷᱟᱹᱛᱤᱨ ᱛᱟᱦᱮᱱ ᱛᱮ, ᱛᱮᱦᱮᱧ ᱥᱚᱨᱠᱟᱨ ᱴᱷᱮᱱ ᱠᱤᱪᱷᱩ ᱚᱱᱟ ᱦᱟᱢᱟᱞ ᱯᱟᱲᱟᱜ ᱠᱟᱱ ᱛᱟᱦᱮᱸᱱ᱾ ᱢᱮᱱᱠᱷᱟᱱ ᱟᱹᱛᱩ ᱨᱮᱢᱟ ᱩᱱᱠᱩ ᱢᱟ ᱢᱩᱨᱩᱠ ᱢᱟᱛᱟᱞ ᱠᱚᱢᱟ ᱢᱮᱱᱟᱜ ᱠᱚᱜᱮᱭᱟ᱾ ᱟᱫᱚ ᱡᱟᱦᱟᱱ ᱥᱟᱜᱟᱲᱮ ᱫᱟᱹᱲ ᱨᱮᱦᱚᱸ, ᱢᱮᱱᱠᱷᱟᱱ ᱟᱹᱛᱩ ᱟᱹᱛᱩ ᱨᱮ ᱛᱮᱦᱮᱧ ᱡᱩᱫᱤ ᱢᱟᱹᱡᱷᱤ ᱯᱟᱨᱜᱟᱱᱟ ᱵᱟᱠᱚ ᱵᱚᱫᱚᱞᱚᱜᱼᱟ, ᱱᱤᱥᱟᱹ ᱵᱟᱭ ᱪᱟᱵᱟᱜᱼᱟ, ᱨᱩᱢᱩᱜ ᱵᱩᱞᱩᱜ ᱵᱟᱭ ᱪᱟᱵᱟᱜᱼᱟ, ᱵᱟᱭ ᱥᱩᱫᱷᱟᱹᱨᱚᱜᱼᱟ, ᱮᱱᱠᱷᱟᱱ ᱚᱱᱠᱟᱱᱟᱜ ᱞᱟᱲᱟᱣᱱᱟ ᱦᱚᱸ ᱟᱨᱦᱚᱸ 100 ᱥᱟᱞ ᱫᱷᱟᱹᱨᱤᱡ ᱦᱚᱸ ᱱᱚᱣᱟ ᱥᱚᱢᱟᱡᱽ ᱵᱮᱠᱟᱨ ᱜᱮ ᱥᱟᱵᱤᱛᱚᱜ ᱛᱟᱭᱟ᱾ ᱡᱟᱦᱟᱸᱭ ᱜᱮ ᱟᱹᱭᱩᱨᱤᱭᱟᱹ ᱥᱟᱯᱲᱟᱣ᱾ ᱟᱫᱚ ᱪᱚᱞᱚ ᱛᱟᱵᱚ ᱟᱵᱚ ᱜᱚᱢᱠᱮ ᱛᱤᱠᱤᱱᱟᱜ ᱱᱤᱛᱤ ᱟᱫᱚᱨᱥᱚ ᱵᱤᱪᱟᱹᱨ ᱡᱟᱦᱟᱸ ᱛᱤᱱᱟᱹᱜ ᱟᱵᱚᱨᱮᱱ ᱱᱮᱛᱟ ᱠᱚᱵᱚ ᱧᱟᱢ ᱟᱠᱟᱫᱼᱟ, ᱟᱵᱚ ᱵᱚ ᱠᱩᱨᱩᱢᱩᱴᱩᱭ ᱜᱮᱭᱟ᱾ ᱱᱚᱣᱟ ᱪᱮᱞᱮᱧᱡᱽ ᱟᱵᱚ ᱦᱚᱸᱵᱚ ᱫᱚᱦᱚ ᱟᱠᱟᱫ ᱜᱮᱭᱟ᱾ ᱱᱚᱝᱠᱟ ᱦᱚᱸ ᱟᱵᱚ ᱵᱚ ᱵᱩᱡᱷᱟᱹᱣᱮᱫᱼᱟ ᱡᱮ ᱥᱚᱢᱟᱡᱽ ᱜᱚᱲᱚᱜ ᱯᱚᱡᱤᱥᱚᱱ ᱛᱮ ᱦᱤᱡᱩᱜ ᱠᱟᱱᱟᱭ, ᱵᱤᱪᱟᱹᱨᱮᱜᱼᱟᱭ᱾ ᱢᱮᱱᱠᱷᱟᱱ ᱡᱟᱭᱜᱟ ᱡᱟᱭᱜᱟ ᱨᱮᱫᱚ ᱱᱚᱣᱟ ᱵᱤᱪᱟᱹᱨᱮᱜᱼᱟ ᱥᱮ ᱵᱟᱝᱜᱮ, ᱜᱚᱲᱚᱜ ᱥᱟᱱᱟᱭᱮ ᱠᱟᱱᱟ ᱥᱮ ᱵᱟᱝᱜᱮ, ᱪᱮᱫ ᱮ ᱵᱤᱪᱟᱹᱨᱮᱜᱼᱟ? ᱢᱟᱱᱮ ᱤᱧ ᱫᱚ ᱤᱧ ᱞᱮᱠᱟ ᱛᱮᱫᱚ ᱵᱟᱹᱲᱛᱤ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱮᱱ ᱟᱹᱭᱩᱨᱤᱭᱟᱹ ᱠᱚ ᱱᱚᱣᱟ ᱥᱚᱢᱟᱡᱽ ᱨᱮ ᱟᱹᱰᱤ ᱵᱤᱵᱷᱨᱟᱱᱛᱤ ᱠᱚ ᱵᱮᱱᱟᱣ ᱠᱮᱜᱼᱟ᱾ ᱦᱚᱲ ᱯᱩᱨᱟᱹ ᱠᱚ ᱱᱮᱜᱮᱴᱤᱵᱷ ᱠᱮᱫ ᱠᱚᱣᱟ᱾ ᱵᱟᱝ ᱫᱚ ᱟᱠᱚ ᱥᱮᱫ ᱨᱮ ᱦᱚᱲ ᱠᱚ ᱛᱟᱦᱮᱸᱱ, ᱵᱟᱝ ᱫᱚ ᱛᱮᱦᱮᱧ ᱦᱟᱥᱟ ᱵᱷᱟᱥᱟ ᱡᱟᱹᱛᱤ ᱫᱷᱚᱨᱚᱢ ᱥᱟᱞᱟᱜ ᱠᱚ ᱛᱟᱦᱮᱸ ᱫᱟᱲᱮᱭᱟᱜ ᱠᱟᱱ, ᱥᱮ ᱛᱮᱦᱮᱧ ᱟᱥᱮᱠᱟ ᱥᱟᱞᱟᱜ ᱢᱮᱱᱟᱜ ᱠᱚ, ᱥᱮ ᱪᱮᱫ ᱥᱟᱞᱟᱜ ᱥᱚᱢᱟᱡᱽ ᱢᱮᱱᱟᱭᱟ, ᱚᱠᱚᱭ ᱥᱚᱝᱜᱚᱴᱷᱚᱱ ᱥᱟᱞᱟᱜ ᱢᱮᱱᱟᱭᱟ, ᱚᱠᱚᱭ ᱱᱮᱛᱟ ᱥᱟᱞᱟᱜ ᱢᱮᱱᱟᱭᱟ, ᱪᱮᱫ ᱦᱚᱸ ᱱᱩᱭ ᱥᱚᱢᱟᱡᱟᱜ ᱫᱚ ᱴᱷᱤᱠᱟᱹᱬ ᱫᱚ ᱵᱟᱹᱪᱩᱜ ᱟᱱᱟ᱾ ᱛᱟᱦᱟᱲ ᱵᱤᱦᱟᱹᱲ ᱢᱤᱫᱴᱟᱝ ᱟᱹᱛᱩ ᱨᱮ ᱵᱟᱨᱭᱟ ᱯᱮᱭᱟ ᱯᱟᱹᱴᱤ ᱨᱮᱢ ᱦᱟᱹᱴᱤᱧ ᱠᱚᱜᱼᱟ᱾ ᱵᱤᱱᱟᱹ ᱮᱡᱮᱱᱰᱟ ᱛᱮ ᱦᱟᱱᱟ ᱱᱟᱣᱟ ᱥᱚᱝᱜᱚᱴᱷᱚᱱ ᱛᱮᱭᱟᱨᱟᱢ, ᱵᱮᱱᱟᱣ ᱪᱟᱹᱞᱩᱭᱟᱢ᱾ ᱟᱯᱲᱚ ᱛᱟᱞᱟ ᱨᱮᱜᱮ ᱛᱮᱦᱮᱧ ᱦᱤᱥᱟᱹ ᱥᱩᱭᱟᱹ ᱵᱮᱱᱟᱣ ᱢᱮ᱾ ᱟᱫᱚ ᱱᱚᱝᱠᱟᱱᱟᱜ ᱯᱚᱨᱤᱥᱛᱷᱤᱛᱤ ᱨᱮ ᱱᱚᱜᱼᱚᱭ ᱢᱤᱫᱴᱟᱝ ᱢᱟᱱᱮ ᱧᱮᱞ ᱧᱟᱢᱚᱜ ᱞᱮᱠᱟᱱ ᱟᱱᱫᱳᱞᱚᱱ ᱦᱩᱭ ᱠᱟᱛᱮ ᱜᱚᱢᱠᱮ ᱛᱤᱠᱤᱱ ᱡᱟᱦᱟᱸ ᱢᱤᱫᱴᱟᱝ ᱨᱮᱡᱟᱞᱴ ᱛᱮᱠᱤᱱ ᱥᱮᱴᱮᱨ ᱫᱟᱲᱮᱭᱟᱜ ᱠᱟᱱ ᱛᱟᱦᱮᱸᱱ, ᱠᱟᱛᱷᱟ ᱵᱤᱫᱷᱟᱱ ᱥᱚᱵᱷᱟ, ᱯᱟᱨᱞᱟᱢᱮᱱᱴ, NOC ᱪᱮᱫ ᱠᱚ ᱧᱟᱢ ᱞᱟᱜᱼᱟ, ᱢᱟᱱᱮ ᱱᱚᱣᱟ ᱫᱚ ᱠᱚᱢ ᱠᱟᱹᱢᱤ ᱫᱚ ᱵᱟᱝ ᱠᱟᱱᱟ, ᱠᱚᱢ ᱛᱮᱭᱟᱜᱽ ᱫᱚ ᱛᱮᱦᱮᱧ ᱵᱟᱝ ᱠᱟᱱᱟ᱾ ᱛᱮᱦᱮᱧ ᱜᱚᱢᱠᱮ ᱛᱤᱠᱤᱱ, ᱜᱚᱢᱠᱮ ᱛᱤᱠᱤᱱ ᱢᱮᱱᱛᱮ, MP ᱠᱤᱱ ᱛᱟᱦᱮᱸ ᱠᱟᱱᱟ ᱢᱮᱱᱛᱮ, ᱟᱹᱠᱤᱱ ᱴᱷᱮᱱ ᱵᱩᱫᱷᱤ ᱵᱤᱪᱟᱹᱨ ᱛᱟᱦᱮᱸ ᱠᱟᱱᱟ ᱢᱮᱱᱛᱮ, ᱥᱟᱦᱟᱥ ᱛᱟᱦᱮᱸ ᱠᱟᱱᱟ ᱢᱮᱱᱛᱮ, ᱨᱟᱡᱟ ᱨᱟᱢ ᱢᱳᱦᱚᱱ ᱨᱟᱭ ᱞᱮᱠᱟ ᱮᱠᱞᱟ ᱜᱮ ᱱᱚᱣᱟ ᱥᱚᱢᱟᱡᱽ ᱨᱮᱠᱤᱱ ᱨᱚᱲ ᱫᱟᱲᱮᱭᱟᱜ ᱠᱟᱱ ᱛᱟᱦᱮᱸᱫ᱾ ᱟᱫᱚ ᱱᱤᱭᱟᱹ ᱯᱚᱨᱮ ᱛᱟᱵᱚ ᱢᱟ ᱟᱵᱚ ᱟᱹᱭᱩᱨᱤᱭᱟᱹ ᱜᱚᱢᱠᱮ ᱛᱤᱠᱤᱱᱟᱜ ᱵᱤᱪᱟᱹᱨ ᱨᱟᱱ ᱪᱮᱫ ᱪᱮᱫ ᱠᱚᱵᱚ ᱧᱟᱢ ᱟᱠᱟᱫᱼᱟ, ᱱᱚᱣᱟ ᱥᱚᱢᱟᱡᱽ ᱨᱮ ᱮᱯᱞᱟᱭ ᱵᱚ ᱠᱳᱥᱤᱥᱮᱫ ᱜᱮᱭᱟ, ᱠᱳᱥᱤᱥ ᱟᱠᱟᱫ ᱛᱟᱦᱮᱱ ᱫᱚᱨᱠᱟᱨ ᱜᱮ᱾ ᱟᱫᱚ ᱛᱚᱵᱮ ᱜᱚᱢᱠᱮ ᱠᱚ ᱢᱟ ᱥᱟᱸᱜᱮ ᱢᱮᱱᱟᱜ ᱵᱚᱱᱟ, ᱢᱟᱹᱭᱤᱠ ᱠᱚ ᱡᱷᱤᱡ ᱠᱟᱛᱮ ᱛᱟᱵᱚᱱ ᱱᱤᱛᱚᱜ ᱟᱯᱮ